ᱥᱟᱱᱟᱢ ᱠᱚ ᱡᱚᱦᱟᱨ ᱜᱮ, ᱤᱧ ᱜᱮ ᱨᱚᱵᱤ ᱦᱟᱸᱥᱫᱟ᱾ ᱛᱮᱦᱮᱧ ᱫᱚ ᱱᱚᱣᱟ ᱯᱮ ᱧᱮᱞᱮᱫ ᱜᱮᱭᱟ, ᱟᱫᱚ ᱠᱳᱢᱯᱟᱱᱤ ᱵᱟᱦᱨᱮ ᱠᱟᱱᱟ᱾ ᱵᱟᱦᱨᱮ ᱥᱮᱫ ᱛᱤᱸᱜᱩ ᱵᱟᱲᱟ ᱠᱟᱱᱟ, ᱴᱟᱭᱤᱢ ᱠᱚ ᱧᱟᱢ ᱵᱟᱲᱟ ᱠᱟᱛᱮ ᱵᱟᱦᱨᱮ ᱥᱮᱫ ᱫᱟᱬᱟ ᱵᱟᱲᱟ ᱦᱩᱭᱩᱜ ᱠᱟᱱᱟ᱾ ᱜᱮᱴ ᱯᱮ ᱧᱮᱞᱮᱫ ᱜᱮᱭᱟ᱾ ᱟᱨ ᱱᱤᱛᱚᱜ ᱫᱚ ᱫᱚᱠᱟᱱ ᱥᱮᱫ ᱞᱮ ᱪᱟᱞᱟᱜᱼᱟ, ᱥᱯᱨᱟᱭᱤᱴ ᱠᱚᱞᱮ ᱧᱩ ᱵᱟᱲᱟ ᱧᱚᱜᱼᱟ᱾ ᱟᱹᱰᱤ ᱫᱤᱱ ᱠᱷᱚᱱ ᱵᱟᱭ ᱧᱩ ᱵᱟᱲᱟ ᱦᱩᱭ ᱠᱟᱱᱟ, ᱚᱱᱟᱜᱮ᱾ ᱟᱨ ᱛᱮᱦᱮᱧ ᱡᱟᱦᱟᱸ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱫᱚ ᱠᱮᱢᱮᱨᱟ ᱯᱟᱞᱮ ᱵᱮᱥ ᱯᱮ ᱧᱮᱞᱮᱫᱼᱟ ᱥᱮ ᱵᱟᱯᱮ ᱧᱮᱞᱮᱫᱼᱟ, ᱠᱚᱢᱮᱱᱴ ᱵᱚᱠᱥ ᱨᱮ ᱚᱞ ᱛᱟᱵᱚᱱ ᱯᱮ᱾ ᱱᱚᱣᱟ ᱫᱚ ᱱᱟᱣᱟ ᱢᱳᱵᱟᱭᱤᱞ ᱠᱟᱱᱟ᱾ ᱟᱨ ᱱᱟᱣᱟ ᱢᱳᱵᱟᱭᱤᱞ ᱛᱮ ᱠᱮᱢᱮᱨᱟ ᱦᱩᱭᱩᱜ ᱠᱟᱱᱟ᱾ ᱛᱚ ᱱᱚᱣᱟ ᱢᱳᱵᱟᱭᱤᱞ ᱦᱩᱭᱩᱜ ᱠᱟᱱᱟ ᱤᱱᱯᱷᱤᱱᱤᱠᱥ ᱦᱚᱴ 11S ᱠᱟᱱᱟ᱾ ᱱᱟᱣᱟ ᱜᱮ ᱟᱹᱜᱩ ᱦᱩᱭ ᱠᱟᱱᱟ, ᱦᱚᱞᱟ ᱜᱮ ᱟᱹᱜᱩ ᱦᱩᱭ ᱠᱟᱱᱟ᱾ ᱚᱱᱟ ᱜᱮ ᱱᱟᱦᱟᱜ ᱛᱮᱦᱮᱧ ᱵᱷᱤᱰᱤᱭᱳ ᱧᱮᱞ ᱦᱩᱭᱩᱜ ᱠᱟᱱᱟ, ᱪᱮᱫ ᱞᱮᱠᱟ ᱨᱟᱠᱟᱵ ᱠᱟᱱᱟ᱾ ᱴᱷᱤᱠ ᱢᱟ ᱴᱷᱤᱠ ᱧᱮᱞᱚᱜ ᱠᱟᱱ ᱜᱮᱭᱟ, ᱮᱱᱛᱮ ᱨᱮᱦᱚᱸ ᱠᱚᱢᱮᱱᱴ ᱵᱚᱠᱥ ᱨᱮ ᱚᱞ ᱛᱟᱵᱚᱱ ᱯᱮ ᱪᱮᱫ ᱞᱮᱠᱟ ᱱᱚᱣᱟ ᱠᱮᱢᱮᱨᱟ ᱧᱮᱞᱚᱜ ᱠᱟᱱᱟ᱾ ᱟᱨ ᱱᱚᱣᱟ ᱡᱟᱦᱟᱸ ᱢᱚᱱᱫᱤᱨ ᱯᱮ ᱧᱮᱞᱮᱜᱼᱟ, ᱱᱚᱣᱟ ᱢᱚᱱᱫᱤᱨ ᱫᱚ ᱟᱞᱮ ᱜᱮᱴ ᱥᱟᱢᱱᱟ ᱨᱮ ᱢᱮᱱᱟᱜ ᱛᱟᱞᱮᱭᱟ᱾ ᱟᱨ ᱫᱚᱠᱟᱱ ᱫᱚ ᱦᱟᱱᱮ ᱧᱮᱞᱚᱜ ᱠᱟᱱᱟ, ᱚᱸᱰᱮ ᱪᱟᱞᱟᱜ ᱦᱩᱭᱩᱜ ᱠᱟᱱᱟ ᱫᱚᱠᱟᱱ ᱥᱮᱫ, ᱥᱯᱨᱟᱭᱤᱴ ᱠᱚ ᱪᱟ ᱠᱚ ᱧᱩ ᱟᱹᱜᱩ ᱵᱟᱲᱟ ᱦᱩᱭᱩᱜᱼᱟ᱾ ᱱᱚᱛᱮ ᱢᱟ ᱠᱷᱟᱹᱞᱤ ᱮᱠᱷᱮᱱ ᱵᱤᱨ ᱜᱮ ᱢᱮᱱᱟᱜᱼᱟ᱾ ᱡᱟᱞᱟ ᱦᱚᱸ ᱚᱠᱟ ᱥᱮᱫ ᱮᱢ ᱪᱟᱞᱟᱜᱼᱟ? ᱟᱨ ᱠᱩᱞᱟᱹᱭ ᱜᱚᱡ ᱞᱮ ᱢᱤᱫ ᱫᱤᱱ ᱞᱮ ᱪᱟᱞᱟᱜ ᱜᱮᱭᱟ᱾ ᱠᱩᱞᱟᱹᱭ ᱠᱚᱫᱚ ᱟᱹᱣᱨᱤ ᱞᱮ ᱧᱟᱢ ᱠᱚᱣᱟ, ᱧᱟᱢ ᱫᱚᱞᱮ ᱞᱟᱜᱟ ᱞᱮᱫ ᱠᱚᱜᱮᱭᱟ, ᱵᱟᱞᱮ ᱥᱟᱵ ᱫᱟᱲᱮ ᱟᱠᱟᱫ ᱠᱚᱣᱟ᱾ ᱟᱨ ᱢᱟᱨᱟᱜ ᱢᱟ ᱱᱚᱛᱮ ᱢᱟ ᱥᱟᱥᱛᱟ ᱜᱮᱭᱟ ᱠᱚ, ᱵᱟᱲᱟᱭ ᱜᱮᱭᱟ ᱯᱮ᱾ ᱢᱟᱨᱟᱜ ᱠᱚ ᱵᱟᱠᱚ ᱡᱚᱢ ᱦᱚᱪᱚᱣᱟᱜᱼᱟ᱾ ᱡᱩᱫᱤ ᱢᱟᱨᱟᱜ ᱚᱸᱰᱮ ᱡᱚᱢ ᱥᱟᱱᱟ ᱞᱮᱜᱮᱭᱟ, ᱟᱫᱚ ᱪᱮᱫ ᱮᱢ ᱡᱚᱢ ᱵᱟᱝ ᱫᱚ ᱫᱚᱨᱠᱟᱨ ᱠᱟᱱᱟ ᱢᱟᱨᱟᱜ ᱠᱚᱫᱚ᱾ ᱫᱚᱠᱟᱱ ᱥᱩᱨ ᱥᱮᱴᱮᱨ ᱦᱩᱭᱱᱟ᱾ ᱫᱚᱠᱟᱱ ᱥᱩᱨ ᱨᱮ ᱟᱞᱮᱨᱮᱱ ᱠᱚᱲᱟ ᱠᱚ ᱢᱮᱱᱟᱜ ᱠᱚ ᱛᱤᱸᱜᱩ ᱠᱟᱱᱟ ᱠᱚ᱾ ᱟᱨ ᱱᱚᱛᱮ ᱢᱟ ᱦᱤᱱᱫᱤ ᱦᱚᱸ ᱠᱷᱩᱵ ᱠᱚᱢ ᱠᱚ ᱵᱩᱡᱷᱟᱹᱣᱟ᱾ ᱟᱨ ᱦᱤᱱᱫᱤ ᱛᱮᱜᱮ ᱨᱚᱲ ᱦᱩᱭᱩᱜᱼᱟ, ᱦᱤᱱᱫᱤ ᱛᱮᱜᱮ ᱟᱹᱠᱷᱨᱤᱧ ᱦᱩᱭᱩᱜᱼᱟ᱾ ᱛᱟᱢᱤᱞ ᱢᱟ ᱵᱟᱞᱮ ᱵᱟᱲᱟᱭᱟ᱾ ᱪᱟ ᱠᱚ, ᱵᱤᱥᱠᱩᱴ ᱠᱚ, ᱥᱯᱨᱟᱭᱤᱴ ᱠᱚ ᱧᱩ ᱦᱩᱭᱩᱜᱼᱟ᱾ ᱢᱚᱬᱮ ᱫᱟ ᱢᱟ ᱪᱟ ᱠᱚ ᱱᱚᱛᱮ ᱟᱢ ᱥᱮ᱾ ᱪᱮᱫ ᱞᱮᱠᱟ, ᱵᱮᱥ ᱵᱩᱡᱷᱟᱹᱜ ᱠᱟᱱᱟ ᱥᱮ ᱵᱟᱝ? ᱟᱹᱰᱤ ᱴᱮᱥᱴ ᱵᱩᱡᱷᱟᱹᱜ ᱠᱟᱱᱟ᱾ ᱪᱟ ᱢᱟᱧ ᱫᱮᱠᱷᱟ ᱫᱟᱲᱮ ᱟᱯᱮ ᱠᱟᱱᱟ᱾ ᱪᱟ ᱧᱩ ᱞᱟᱹᱜᱤᱫ ᱪᱮᱛᱟᱱ ᱧᱚᱜ ᱨᱟᱠᱟᱵ, ᱪᱮᱛᱟᱱ ᱧᱚᱜ᱾ ᱯᱩᱨᱟᱹ ᱪᱟ ᱧᱩ ᱞᱟᱹᱜᱤᱫ ᱪᱮᱫ ᱠᱟᱱᱟ? 10 ᱴᱟᱠᱟ ᱠᱟᱛᱮ ᱪᱟ ᱢᱤᱫᱴᱟᱝ᱾ 10 ᱴᱟᱠᱟ ᱪᱟ᱾ ᱦᱮᱸ, ᱤᱧ ᱥᱮᱬᱟ ᱨᱮ ᱧᱮᱞᱮᱫ ᱯᱮ᱾ ᱤᱧ ᱢᱤᱫᱴᱟᱝ ᱯᱷᱳᱴᱳᱧ ᱢᱮᱥᱮ᱾ ᱯᱷᱳᱴᱳ ᱢᱮ, ᱯᱷᱳᱴᱳ ᱢᱮ᱾ ᱟᱹᱰᱤ ᱴᱮᱥᱴ ᱵᱩᱡᱷᱟᱹᱜ ᱠᱟᱱᱟ᱾ ᱴᱮᱥᱴ ᱵᱩᱡᱷᱟᱹᱜ ᱠᱟᱱᱟ᱾ ᱟᱨ ᱚᱱᱠᱟ ᱥᱚᱢᱚᱭ ᱠᱚ ᱵᱟᱭ ᱧᱟᱢ ᱵᱟᱲᱟ ᱦᱩᱭᱩᱜ ᱠᱟᱱᱟ, ᱥᱮ ᱵᱟᱝᱠᱷᱟᱱ ᱵᱷᱤᱰᱤᱭᱳ ᱠᱚ ᱟᱨ ᱞᱤᱧ ᱟᱹᱜᱩ ᱠᱮᱭᱟ ᱦᱩᱱᱟᱹᱝ᱾ ᱟᱨ ᱛᱟᱨᱟᱥᱤᱧ ᱵᱮᱲᱟ ᱫᱚ ᱵᱟᱲᱟᱭ ᱜᱮᱭᱟ, ᱵᱷᱤᱰᱤᱭᱳ ᱠᱚ ᱵᱮᱥ ᱵᱟᱭ ᱨᱟᱠᱟᱵᱼᱟ᱾ ᱟᱞᱚᱯᱮ ᱟᱹᱲᱤᱥᱚᱜ ᱛᱟᱵᱚᱱᱟ, ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱦᱤᱡᱩᱜᱼᱟ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ, ᱟᱨᱦᱚᱸ ᱟᱨ ᱢᱤᱫ ᱫᱤᱱ ᱵᱚᱱ ᱧᱟᱯᱟᱢᱟ᱾ ᱟᱨ ᱡᱩᱫᱤ ᱱᱚᱣᱟ ᱵᱷᱤᱰᱤᱭᱳ ᱵᱚ ᱠᱩᱥᱤᱭᱟᱜᱼᱟ, ᱛᱚ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ, ᱟᱨ ᱥᱟᱵᱥᱠᱨᱟᱭᱤᱵᱽ᱾ ᱢᱟ ᱛᱚᱵᱮ ᱥᱟᱱᱟᱢ ᱠᱚ ᱡᱚᱦᱟᱨ᱾